ᱥᱟᱹᱜᱩᱱ ᱥᱮᱛᱟᱜ ᱟᱨ ᱥᱟᱹᱜᱩᱱ ᱥᱟᱠᱨᱟᱛ᱾ ᱛᱮᱦᱮᱧ ᱫᱚ ᱦᱩᱭᱩᱜ ᱠᱟᱱᱟ 15/1/2023᱾ ᱛᱚ ᱦᱚᱞᱟ ᱦᱚᱸᱞᱮ ᱯᱟᱨᱟᱵᱽ ᱮᱱᱟ, ᱢᱟᱦᱫᱮᱨ ᱦᱚᱸᱞᱮ ᱯᱟᱨᱟᱵᱽ ᱮᱱᱟ᱾ ᱢᱟᱦᱫᱮᱨ ᱢᱟ ᱛᱟᱦᱮᱸ ᱠᱟᱱᱟ ᱛᱟᱵᱚ ᱵᱟᱹᱣᱲᱤ, ᱦᱚᱞᱟ ᱢᱩᱲ ᱯᱟᱨᱟᱵᱽ, ᱛᱮᱦᱮᱧ ᱦᱚᱸ ᱯᱟᱨᱟᱵᱽ ᱵᱟᱥᱠᱮ᱾ ᱛᱚ ᱱᱚᱝᱠᱟᱧ ᱦᱮᱡ ᱟᱠᱟᱱᱟ ᱤᱧ ᱱᱚᱣᱟ ᱡᱤᱞ ᱦᱟᱴ, ᱡᱟᱦᱟᱱᱟᱜ ᱱᱚᱰᱮ ᱠᱟᱹᱥᱤ ᱡᱤᱞ ᱨᱮᱱᱟᱜ ᱠᱚ, ᱠᱟᱹᱥᱤ ᱡᱤᱞ ᱤᱫᱤ ᱦᱩᱭᱩᱜᱼᱟ᱾ ᱛᱚ ᱟᱹᱰᱤ ᱥᱚᱠᱛᱚ ᱵᱷᱤᱲ ᱢᱮᱱᱟᱜᱼᱟ᱾ ᱛᱚ ᱤᱧ ᱢᱤᱱᱟᱹᱧᱟ ᱱᱚᱣᱟ ᱥᱩᱨ ᱨᱮ, ᱨᱟᱭᱨᱚᱝᱯᱩᱨ ᱨᱮᱞᱣᱮ ᱥᱴᱮᱥᱚᱱ᱾ ᱱᱟᱥᱮᱱᱟᱜ ᱤᱧ ᱡᱩᱢ ᱧᱚᱜ ᱟᱯᱮ ᱠᱟᱱᱟ᱾ ᱚᱱᱮ ᱥᱴᱮᱥᱚᱱ ᱠᱟᱱᱟ, ᱟᱨ ᱱᱚᱣᱟ ᱫᱚ ᱦᱩᱭᱩᱜ ᱠᱟᱱᱟ ᱱᱚᱰᱮ ᱠᱟᱹᱥᱤ ᱱᱟᱜ ᱠᱚ ᱜᱚᱡᱮᱫ ᱠᱚᱣᱟ᱾ ᱟᱫᱚ ᱞᱟᱭᱤᱱ ᱤᱧ ᱮᱢ ᱟᱠᱟᱫᱼᱟ᱾ ᱟᱫᱚ ᱱᱚᱰᱮ ᱛᱮᱦᱮᱧ ᱩᱱᱟᱹᱜ ᱨᱮᱴ ᱵᱟᱹᱱᱩᱜᱼᱟ᱾ ᱦᱚᱞᱟ ᱦᱚᱸᱧ ᱤᱫᱤ ᱞᱮᱜᱼᱟ 700 ᱴᱟᱠᱟ, ᱛᱮᱦᱮᱧ ᱦᱚᱸ 700 ᱴᱟᱠᱟ ᱜᱮ ᱢᱮᱱᱟᱜᱼᱟ᱾ ᱛᱚ ᱱᱚᱰᱮ ᱵᱚᱱ ᱡᱤᱞ ᱤᱫᱤᱭᱟ, ᱯᱩᱲᱤ ᱵᱚᱱ ᱪᱟᱞᱟᱜᱼᱟ ᱫᱮᱥᱤ ᱥᱤᱢ ᱤᱫᱤ᱾ ᱚᱸᱰᱮ ᱱᱟᱦᱟᱜ ᱵᱚᱱ ᱧᱮᱞᱟ ᱪᱮᱫ ᱞᱮᱠᱟ ᱫᱮᱥᱤ ᱥᱤᱢ ᱢᱮᱱᱟᱜ ᱠᱚᱣᱟ ᱪᱮ ᱵᱮᱝᱜᱚᱞ ᱥᱤᱢ ᱢᱮᱱᱟᱜ ᱠᱚᱣᱟ, ᱚᱸᱰᱮ ᱟᱹᱰᱤ ᱵᱟᱪᱷᱟᱣ ᱦᱩᱭᱩᱜᱼᱟ᱾ ᱛᱚ ᱱᱚᱝᱠᱟ ᱤᱫᱤ ᱞᱮᱜᱮ ᱵᱚᱱ᱾ ᱛᱚ ᱱᱤᱛᱚᱜ ᱤᱧ ᱦᱮᱡ ᱟᱠᱟᱱᱟ ᱥᱤᱢ ᱦᱟᱴ, ᱪᱮᱫ ᱞᱮᱠᱟ ᱥᱤᱢ ᱠᱚ ᱜᱚᱡᱮᱫ ᱠᱚᱣᱟ᱾ ᱦᱟᱱᱮ ᱦᱤᱨᱳ ᱛᱤᱧ, 1 ᱠᱤᱞᱳ ᱤᱢᱟᱹᱧ ᱢᱮ᱾ ᱛᱚ ᱱᱤᱛᱚᱜ ᱱᱟᱜ ᱱᱚᱰᱮ ᱠᱷᱚᱱ ᱫᱮᱥᱤ ᱥᱤᱢ ᱵᱚᱱ ᱤᱫᱤ ᱠᱚᱣᱟ᱾ ᱛᱚ ᱱᱚᱰᱮ ᱵᱟᱨᱭᱟ ᱡᱤᱞ ᱱᱟᱦᱟᱜ ᱵᱚᱱ ᱧᱟᱢ ᱟᱠᱟᱫᱼᱟ᱾ ᱢᱤᱫᱴᱟᱝ ᱫᱚ ᱠᱷᱟᱹᱥᱤ ᱡᱤᱞ ᱢᱮᱱᱟᱜᱼᱟ ᱟᱨ ᱢᱤᱫᱴᱟᱝ ᱫᱚ ᱱᱚᱣᱟ ᱫᱚ ᱥᱤᱢ ᱡᱤᱞ ᱢᱮᱱᱟᱜᱼᱟ᱾ ᱛᱚ ᱫᱮᱞᱟ ᱱᱤᱛ ᱫᱚ ᱚᱲᱟᱜ ᱜᱮ᱾ ᱦᱟᱭ, ᱫᱚᱦᱲᱟ ᱵᱚᱱ ᱧᱟᱯᱟᱢ ᱮᱱᱟ ᱥᱮ᱾ ᱛᱚ ᱛᱮᱦᱮᱧ ᱦᱩᱰᱤᱧ ᱵᱤᱴᱤ ᱦᱤᱡᱩᱜ ᱠᱟᱱᱟᱭ, ᱡᱟᱦᱟᱱᱟᱜ ᱡᱷᱟᱲᱠᱷᱚᱸᱰ ᱨᱮᱵᱚᱱ ᱵᱟᱹᱜᱤᱭᱟᱫᱮ ᱛᱟᱦᱮᱸᱫ᱾ ᱛᱚ ᱩᱱᱤ ᱠᱷᱟᱹᱛᱤᱨ ᱜᱮ ᱱᱟᱦᱟᱜ ᱛᱮᱦᱮᱧ ᱫᱚ ᱡᱤᱞ ᱠᱚ ᱟᱹᱜᱩ ᱦᱩᱭ ᱟᱠᱟᱱᱟ᱾ ᱛᱚ ᱱᱚᱣᱟ ᱡᱟᱦᱟᱸ ᱯᱮ ᱧᱮᱞᱮᱜᱼᱟ, ᱱᱚᱰᱮ ᱢᱤᱫᱴᱟᱝ ᱠᱟᱹᱥᱤ ᱡᱤᱞ ᱟᱨ ᱢᱤᱫᱴᱟᱝ ᱫᱚ ᱥᱤᱢ ᱡᱤᱞ᱾ ᱛᱚ ᱫᱮᱞᱟ ᱵᱚᱱ ᱱᱤᱛ ᱫᱚᱵᱚᱱ ᱜᱮᱫ ᱞᱮᱜᱮ᱾ ᱛᱚ ᱱᱚᱜᱼᱚᱭ ᱥᱤᱢ ᱡᱤᱞ ᱱᱟᱦᱟᱜ ᱱᱚᱣᱟ ᱫᱚ᱾ ᱥᱤᱢ ᱡᱤᱞ ᱟᱹᱜᱩ ᱠᱟᱱᱟ ᱯᱩᱨᱟᱹ 1 ᱠᱤᱞᱳ, ᱟᱨ ᱱᱚᱰᱮ ᱠᱟᱹᱥᱤ ᱡᱤᱞ᱾ ᱱᱚᱣᱟ ᱠᱟᱹᱥᱤ ᱡᱤᱞ 1 ᱠᱤᱞᱳ᱾ ᱛᱚ ᱱᱤᱛᱚᱜ ᱫᱚᱵᱚᱱ ᱜᱮᱫ ᱵᱚᱱ ᱮᱦᱚᱵ ᱞᱮᱜᱮ ᱟᱨᱤᱧ ᱧᱟᱯᱟᱢ ᱠᱟᱱᱟ ᱱᱟᱦᱟᱜ᱾ ᱛᱚ ᱡᱤᱞ ᱢᱚᱴᱟᱢᱩᱴᱤᱧ ᱜᱮᱫ ᱦᱩᱭ ᱠᱮᱜᱼᱟ᱾ ᱛᱚ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱦᱩᱭᱩᱜ ᱠᱟᱱᱟ ᱯᱤᱴᱷᱟᱹ ᱵᱟᱠᱷᱨᱟ, ᱟᱨ ᱱᱚᱣᱟ ᱫᱚ ᱱᱟᱦᱟᱜ ᱵᱚᱱ ᱞᱮᱴᱚ ᱵᱟᱠᱷᱨᱟ᱾ ᱟᱨ ᱱᱟᱦᱟᱜ ᱛᱮᱦᱮᱧᱟᱜ ᱥᱯᱮᱥᱟᱞ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱫᱮᱥᱤ ᱥᱤᱢ ᱡᱤᱞ᱾ ᱧᱮᱞ ᱫᱟᱲᱮᱭᱟᱜ ᱠᱟᱱᱟ ᱯᱮ, ᱛᱤᱱᱟᱹᱜ ᱯᱩᱨᱟᱹ 1 ᱠᱤᱞᱳ ᱩᱛᱟᱹᱨ᱾ ᱛᱚ ᱫᱮᱞᱟ ᱵᱚᱱ ᱱᱤᱛ ᱫᱚ ᱨᱚᱥᱳᱭ ᱚᱲᱟᱜ ᱥᱮᱫ, ᱵᱟᱹᱦᱩ ᱪᱮᱫ ᱠᱚ ᱪᱮᱠᱟᱭᱮᱫᱼᱟ ᱚᱱᱟ ᱵᱚᱱ ᱧᱮᱞ ᱞᱮᱜᱮ᱾ ᱯᱟᱛᱲᱟ ᱠᱚ ᱠᱩᱴᱤ ᱡᱤᱞᱮᱢ ᱵᱮᱱᱟᱣ ᱠᱮᱜᱼᱟ? ᱱᱚᱣᱟ ᱫᱚ ᱯᱤᱴᱷᱟᱹ ᱵᱟᱠᱷᱨᱟ᱾ ᱩᱠᱩᱨ ᱪᱮᱫ ᱠᱚᱢ ᱪᱮᱠᱟ ᱠᱮᱜᱼᱟ ᱥᱮ? ᱱᱚᱣᱟ ᱪᱮᱫ? ᱳᱭ, ᱪᱮᱫ? 15? ᱟᱯᱮ ᱫᱚ ᱯᱟᱨᱟᱵᱽ ᱫᱚᱥᱟᱨ ᱦᱤᱞᱳᱜ ᱦᱚᱸ, ᱛᱮᱦᱮᱧ ᱦᱚᱸ ᱟᱨᱦᱚᱸ ᱯᱟᱨᱟᱵᱽ ᱞᱮᱠᱟᱞᱮ ᱢᱟᱱᱟᱭᱟ᱾ ᱪᱮᱫᱟᱜ ᱥᱮ ᱟᱨᱦᱚᱸ ᱯᱮᱲᱟ ᱠᱚ ᱦᱤᱡᱩᱜ ᱠᱟᱱᱟ᱾ ᱯᱮᱲᱟ ᱦᱤᱡᱩᱜ ᱫᱚ ᱪᱮᱫ, ᱵᱤᱴᱤ ᱛᱟᱹᱠᱤᱱ ᱦᱟᱸᱜ ᱠᱤᱱ ᱦᱤᱡᱩᱜᱼᱟ ᱫᱚᱲᱦᱟ᱾ ᱛᱮᱦᱮᱧ ᱱᱚᱰᱮ ᱦᱚᱸ ᱵᱟᱹᱠᱤᱱ ᱡᱚᱢᱟ ᱠᱷᱟᱡ ᱛᱚ, ᱤᱱᱟᱹ ᱦᱤᱞᱳᱜ ᱢᱟ ᱦᱟᱱᱮ ᱚᱲᱟᱜ ᱠᱤᱱ ᱪᱟᱞᱟᱣᱮᱱᱟ ᱠᱚᱲᱟ᱾ ᱟᱨ ᱱᱚᱰᱮ ᱫᱚ ᱪᱮᱫ ᱫᱟᱹᱞ? ᱫᱟᱹᱞ ᱫᱚ ᱵᱟᱝᱟ᱾ ᱱᱚᱰᱮ ᱦᱚᱸ? ᱱᱚᱰᱮ ᱦᱚᱸ, ᱱᱚᱰᱮ ᱫᱚ ᱱᱚᱣᱟ ᱫᱚ ᱩᱛᱩᱧ ᱵᱮᱱᱟᱣᱮᱫᱼᱟ, ᱱᱚᱣᱟ ᱫᱚ ᱯᱨᱮᱥᱚᱨᱤᱧ ᱵᱮᱱᱟᱣᱮᱫᱼᱟ ᱛᱮᱦᱮᱧ ᱫᱚ᱾ ᱪᱮᱫ ᱩᱛᱩ ᱠᱟᱱᱟ ᱱᱚᱣᱟ ᱫᱚ? ᱱᱚᱣᱟ ᱫᱚ ᱢᱚᱴᱚᱱ᱾ ᱢᱚᱴᱚᱱ? ᱦᱳᱭ, ᱯᱨᱮᱥᱚᱨᱤᱧ ᱠᱚᱨᱟᱣᱮᱫᱼᱟ᱾ ᱪᱮᱫᱟᱜ ᱥᱮ ᱴᱟᱭᱤᱢ ᱥᱚᱨᱴ ᱜᱮᱭᱟ, ᱟᱨᱦᱚᱸ ᱯᱤᱴᱷᱟᱹ ᱱᱟᱜ ᱤᱧ ᱪᱚᱸᱫᱟᱭᱟ᱾ ᱦᱚᱸ, ᱯᱤᱴᱷᱟᱹ ᱤᱧ ᱞᱟᱹᱭ ᱟᱠᱟᱫ ᱠᱚᱣᱟ, ᱮᱱᱟᱝ ᱥᱮᱛᱟᱜ ᱨᱤᱧ ᱞᱟᱹᱭ ᱟᱠᱟᱫ ᱠᱚ ᱛᱟᱦᱮᱸᱫ ᱵᱷᱤᱭᱩᱣᱟᱨ᱾ ᱩᱛᱩ ᱠᱚᱧ ᱪᱚᱸᱫᱟᱭᱮᱫᱼᱟ, ᱱᱚᱣᱟ ᱯᱟᱥᱴᱟ ᱨᱮ ᱢᱚᱴᱚᱱ, ᱱᱚᱣᱟ ᱯᱟᱥᱴᱟ ᱨᱮ ᱪᱤᱠᱮᱱ ᱠᱚᱥᱟ, ᱟᱨ ᱱᱚᱛᱮ ᱯᱟᱛᱲᱟ ᱦᱚᱸᱧ ᱯᱟᱹᱴᱤᱭᱮᱫᱼᱟ, ᱯᱟᱛᱲᱟᱧ ᱯᱟᱹᱴᱤ ᱦᱩᱭᱟ, ᱱᱚᱣᱟ ᱤᱱᱟᱹᱜ ᱛᱮ ᱩᱛᱩ ᱠᱚ ᱤᱥᱤᱱᱚᱜᱼᱟ, ᱛᱟᱨᱯᱚᱨᱮ ᱱᱟᱦᱟᱜ ᱯᱤᱴᱷᱟᱹᱧ ᱮᱦᱚᱵᱟ, ᱢᱚᱴᱚᱱ ᱯᱤᱴᱷᱟᱹ᱾ ᱟᱪᱪᱷᱟ, ᱴᱷᱤᱠ ᱜᱮᱭᱟ᱾ ᱛᱚ ᱱᱤᱛᱚᱜ ᱩᱛᱟᱹᱨ ᱵᱤᱴᱤ ᱦᱮᱡ ᱮᱱᱟᱭ ᱡᱷᱟᱲᱠᱷᱚᱸᱰ ᱠᱷᱚᱱ᱾ ᱵᱤᱴᱤ ᱛᱟᱹᱠᱤᱱ ᱠᱤᱱ ᱦᱮᱡ ᱮᱱᱟ, ᱵᱷᱚᱬᱡᱟ ᱟᱨ ᱵᱤᱴᱤ᱾ ᱱᱩᱭ ᱫᱚ ᱤᱧᱤᱡ ᱢᱟᱨᱟᱝᱤᱡ ᱤᱨᱤᱞ ᱠᱩᱲᱤ ᱛᱤᱧ, ᱟᱨ ᱢᱤᱫᱴᱤᱡ ᱦᱮᱱᱟᱭᱟ ᱦᱩᱰᱤᱧ ᱤᱨᱤᱞ ᱠᱩᱲᱤ, ᱩᱱᱤ ᱫᱚ ᱵᱟᱹᱧ ᱟᱹᱜᱩ ᱠᱟᱫᱮᱭᱟ ᱱᱟᱦᱟᱜ ᱵᱷᱤᱰᱤᱭᱳ ᱨᱮ, ᱟᱹᱜᱩᱭᱮᱭᱟ ᱱᱟᱦᱟᱜ ᱩᱱᱤ ᱦᱚᱸ᱾ ᱛᱚᱵᱮ ᱫᱩ, ᱱᱤᱛ ᱫᱚ ᱞᱚᱴᱟ ᱫᱟᱜ ᱟᱹᱨᱩᱵ ᱧᱚᱜᱚᱜ ᱢᱮ, ᱟᱨ ᱪᱮᱫ ᱠᱚ ᱟᱹᱜᱩ ᱟᱠᱟᱫ ᱢᱟᱥᱮ ᱧᱮᱞᱮ ᱢᱮ᱾ ᱟᱨ ᱵᱷᱚᱬᱡᱟ ᱫᱚ ᱵᱟᱦᱨᱮ ᱥᱮᱫ ᱪᱟᱞᱟᱣ ᱪᱟᱞᱟᱣ ᱠᱟᱱᱟ ᱦᱟᱯᱮ? ᱡᱤᱞ ᱯᱤᱴᱷᱟᱹ᱾ ᱡᱤᱞ ᱯᱤᱴᱷᱟᱹᱧ ᱟᱹᱜᱩ ᱟᱠᱟᱫᱼᱟ ᱟᱨ ᱜᱩᱲ ᱯᱤᱴᱷᱟᱹ᱾ ᱢᱟᱥᱮ ᱧᱮᱞ ᱢᱮ ᱛᱤᱱᱟᱹᱜ ᱜᱩᱲ ᱯᱤᱴᱷᱟᱹ ᱠᱚᱭ ᱟᱹᱜᱩ ᱟᱠᱟᱫ ᱞᱮᱭᱟ ᱵᱤᱴᱤ᱾ ᱪᱮᱫ ᱠᱚ ᱯᱤᱴᱷᱟᱹ ᱟᱠᱟᱫᱼᱟ, ᱵᱟᱯᱨᱮ᱾ ᱯᱩᱨᱟᱹ ᱯᱷᱩᱞᱟᱹᱣ ᱯᱷᱩᱞᱟᱹᱣ ᱧᱮᱞᱚᱜ ᱠᱟᱱᱟ᱾ ᱟᱹᱰᱤ ᱱᱟᱯᱟᱭ᱾ ᱱᱤᱛ ᱫᱚ ᱟᱵᱚᱣᱟᱜ ᱱᱟᱦᱟᱜ ᱥᱩᱠᱨᱤ ᱡᱤᱞ ᱱᱟᱦᱟᱜ ᱵᱚᱱ ᱮᱢ ᱧᱚᱜ ᱟᱭᱟ᱾ ᱟᱨ ᱢᱚᱴᱚᱱ ᱯᱤᱴᱷᱟᱹ, ᱥᱩᱠᱨᱤ ᱡᱤᱞ᱾ ᱟᱨ ᱫᱟᱠᱟ ᱠᱚᱫᱚᱢ ᱪᱚᱸᱫᱟ ᱠᱮᱜᱼᱟ ᱪᱮ ᱵᱟᱝᱟ? ᱵᱟᱠᱷᱟᱱ ᱚᱱᱟ ᱜᱟᱹᱰᱤ ᱴᱟᱭᱤᱢ ᱦᱩᱭᱩᱜ ᱠᱟᱱᱟ, 9:25 ᱨᱮ ᱢᱮᱱᱟᱜᱼᱟ᱾ ᱫᱟᱠᱟ ᱠᱚᱧ ᱪᱚᱸᱫᱟ ᱟᱠᱟᱫᱼᱟ᱾ ᱴᱷᱤᱠ ᱜᱮᱭᱟ᱾ ᱢᱚᱴᱚᱱ ᱩᱛᱩ ᱦᱩᱭᱩᱜ ᱠᱟᱱᱟ᱾ ᱫᱮᱞᱟ ᱱᱟᱦᱟᱜ ᱱᱤᱛ ᱫᱚ ᱠᱟᱹᱴᱤᱡ ᱵᱚᱱ ᱥᱤᱢ ᱡᱤᱞ ᱠᱚᱥᱟ ᱦᱩᱭᱩᱜ ᱠᱟᱱᱟ᱾ ᱱᱤᱛᱚᱜ ᱫᱚᱵᱚᱱ ᱪᱟᱞᱟᱜᱼᱟ ᱥᱩᱠᱨᱤ ᱡᱤᱞ ᱯᱤᱴᱷᱟᱹ ᱟᱵᱚ ᱦᱚᱸᱵᱚᱱ ᱮᱢ ᱧᱚᱜ ᱟᱭᱟ᱾ ᱛᱚ ᱱᱤᱛᱚᱜ ᱦᱟᱱᱛᱮ ᱨᱮᱢᱟ ᱪᱚᱸᱫᱟ ᱪᱟᱵᱟᱭᱮᱱᱟ, ᱟᱨ ᱡᱟᱦᱟᱸ ᱱᱟᱦᱟᱜ ᱯᱟᱛᱲᱟ ᱵᱮᱱᱟᱣ ᱞᱮᱫᱼᱟᱭ ᱚᱱᱟ ᱥᱩᱠᱨᱤ ᱡᱤᱞ ᱯᱤᱴᱷᱟᱹ ᱵᱟᱠᱷᱨᱟ ᱟᱨ ᱵᱟᱝ ᱠᱟᱹᱥᱤ ᱡᱤᱞ ᱯᱤᱴᱷᱟᱹ ᱵᱟᱠᱷᱨᱟ, ᱠᱟᱹᱥᱤ ᱡᱤᱞ ᱴᱳᱴᱟᱞ ᱠᱚᱢᱯᱞᱤᱴ ᱞᱮᱫᱼᱟᱭ᱾ ᱟᱨ ᱥᱩᱠᱨᱤ ᱡᱤᱞ ᱱᱟᱦᱟᱜ ᱢᱤᱫᱴᱟᱝ ᱜᱮᱞᱮ ᱯᱤᱴᱷᱟᱹ ᱫᱟᱲᱮᱭᱟᱫᱼᱟ, ᱟᱨ ᱯᱟᱛᱲᱟ ᱛᱟᱞᱮ ᱥᱚᱴ ᱮᱱᱟ᱾ ᱛᱚ ᱱᱚᱜᱼᱚᱭ ᱱᱟᱦᱟᱜ ᱱᱤᱛᱚᱝ ᱯᱟᱛᱲᱟ ᱫᱚᱦᱲᱟ ᱵᱮᱱᱟᱣᱮᱫᱼᱟ᱾ ᱟᱨ ᱱᱚᱰᱮ ᱛᱟᱞᱮ ᱪᱚᱸᱫᱟ ᱟᱠᱟᱱᱟ, ᱱᱚᱣᱟ ᱫᱚ ᱱᱟᱦᱟᱜ ᱠᱟᱹᱥᱤ ᱡᱤᱞ ᱠᱟᱱᱟ᱾ ᱠᱟᱹᱥᱤ ᱡᱤᱞ ᱯᱚᱨᱮ ᱱᱟᱦᱟᱜ ᱱᱚᱣᱟ ᱯᱮᱭᱟ ᱱᱟᱦᱟᱜ ᱪᱚᱸᱫᱟᱜᱼᱟ᱾ ᱯᱮᱭᱟ ᱯᱚᱨᱮ ᱟᱨᱦᱚᱸ ᱱᱟᱦᱟᱜ ᱪᱚᱸᱫᱟᱭᱟᱞᱮ ᱥᱩᱠᱨᱤ ᱡᱤᱞ ᱯᱤᱴᱷᱟᱹ ᱱᱟᱦᱟᱜ᱾ ᱛᱚ ᱧᱮᱞ ᱤᱫᱤᱭᱟᱵᱚᱱ᱾ ᱛᱚ ᱢᱤᱫᱴᱟᱝ ᱠᱟᱹᱥᱤ ᱡᱤᱞ ᱯᱤᱴᱷᱟᱹ ᱱᱟᱦᱟᱜ ᱵᱷᱩᱵᱽᱱᱮᱥᱚᱨ ᱵᱷᱮᱡᱟᱜᱼᱟ᱾ ᱵᱤᱴᱤ ᱦᱚᱸ ᱦᱮᱡ ᱟᱠᱟᱱᱟ᱾ ᱟᱫᱚ ᱱᱚᱝᱠᱟ ᱱᱤᱛᱚᱜ ᱵᱚᱱ ᱯᱮᱠᱤᱝ ᱟᱭᱟ᱾ ᱱᱚᱜᱼᱚᱭ ᱟᱹᱰᱤ ᱛᱟᱡᱟ ᱜᱮ ᱦᱩᱭ ᱟᱠᱟᱱᱟ᱾ ᱛᱚ ᱱᱚᱣᱟ ᱵᱚᱱ ᱯᱮᱠᱤᱝᱟ᱾ ᱵᱟᱥ, ᱱᱚᱣᱟ ᱯᱮᱠᱤᱝ ᱦᱩᱭᱮᱱᱟ᱾ ᱢᱟᱥᱮ ᱜᱚ, ᱡᱳᱨᱤ᱾ ᱯᱤᱴᱷᱟᱹ ᱦᱚᱸ ᱡᱚᱢ ᱫᱚᱠᱚ ᱡᱚᱢ ᱠᱮᱜᱼᱟ, ᱟᱫᱚ ᱚᱱᱟ ᱵᱟᱹᱞᱤᱧ ᱫᱮᱠᱷᱟᱣ ᱫᱟᱲᱮᱭᱟᱫᱟ ᱚᱱᱟ ᱢᱟ᱾ ᱛᱚ ᱦᱟᱸᱰᱮ ᱵᱷᱩᱵᱽᱱᱮᱥᱚᱨ ᱨᱮ, ᱵᱷᱩᱵᱽᱱᱮᱥᱚᱨ ᱨᱮ ᱵᱷᱟᱹᱬᱡᱤ ᱵᱤᱴᱤ ᱦᱚᱸ ᱢᱮᱱᱟᱭᱟ᱾ ᱚᱱᱟ ᱠᱷᱟᱹᱛᱤᱨ ᱚᱸᱰᱮ ᱱᱟᱦᱟᱜ ᱟᱡ ᱞᱟᱹᱜᱤᱫ ᱜᱮ ᱯᱤᱴᱷᱟᱹ ᱫᱚ ᱵᱷᱮᱡᱟᱜ ᱠᱟᱱᱟ᱾ ᱟᱪᱪᱷᱟ, ᱱᱚᱣᱟ ᱯᱚᱨᱮ ᱟᱨᱦᱚᱸ ᱪᱮᱫ ᱵᱚᱱ ᱪᱮᱠᱟᱭᱟ, ᱫᱮᱞᱟ ᱵᱚᱱ ᱧᱮᱞ ᱤᱫᱤᱭᱟ ᱱᱟᱦᱟᱜ᱾ ᱛᱚ ᱱᱤᱛᱚᱝ ᱱᱩᱠᱩ ᱠᱚ ᱪᱟᱞᱟᱜ ᱠᱟᱱᱟ ᱵᱷᱩᱵᱽᱱᱮᱥᱚᱨ᱾ ᱡᱚᱛᱚ ᱠᱚ ᱡᱚᱢ ᱵᱟᱲᱟ ᱦᱩᱭ ᱠᱟᱜ, ᱯᱩᱨᱟᱹ ᱠᱮᱴᱮᱡ ᱡᱚᱢ, ᱠᱮᱴᱮᱡ ᱯᱮ ᱡᱚᱢ ᱟᱠᱟᱫ ᱛᱚ? ᱯᱩᱨᱟᱹ ᱛᱚ? ସାର୍। ଡ୍ରାଇଭରକୁ ଟିକେ ଉଠା, ଭଲ ଏ ସାର୍। ଆଜ୍ଞା। ଆଉ ରଘୁନାଥ ଗାଡ଼ି ଆଜି ଯିବ ତ? ରଘୁନାଥ ଗାଡ଼ି ବର୍ତ୍ତମାନ ଲାଗିନି। ଆଉ ନହେଲେ ସେଇ ଠାକୁରଙ୍କୁ ଡାକିକି ନେଇ ପହଞ୍ଚେଇ ଦେବୁ ଆଉ। ଆଜ୍ଞା। ᱛᱚ ᱢᱟᱲᱟᱝ ᱚᱜ ᱯᱮ, ᱤᱧ ᱦᱚᱸ ᱛᱟᱭᱚᱢ ᱛᱟᱭᱚᱢ ᱛᱤᱧ ᱪᱟᱞᱟᱜ ᱠᱟᱱᱟ, ᱵᱚᱥ ᱤᱧ ᱫᱮᱡ ᱦᱚᱴᱚ ᱠᱟᱯᱮ᱾